ᱥᱟᱠᱨᱟᱛ ᱯᱚᱨᱚᱵᱽ ᱫᱚ ᱟᱵᱚ ᱛᱤᱱᱟᱹᱜ ᱢᱟᱦᱟ ᱨᱮᱵᱚᱱ ᱦᱟᱹᱴᱤᱧ ᱟᱠᱟᱫᱟ? ᱥᱟᱠᱨᱟᱛ ᱯᱚᱨᱚᱵᱽ ᱫᱚ ᱟᱵᱚ ᱢᱚᱬᱮ ᱢᱟᱦᱟ ᱨᱮᱵᱚᱱ ᱦᱟᱹᱴᱤᱧ ᱟᱠᱟᱫᱟ᱾ ᱚᱱᱟ ᱠᱚᱫᱚ ᱦᱩᱭᱩᱜ ᱠᱟᱱᱟ ᱪᱟᱣᱰᱤ ᱢᱟᱦᱟ, ᱵᱟᱣᱰᱤ ᱢᱟᱦᱟ, ᱦᱚᱞᱚᱝ ᱦᱩᱲᱩᱝ, ᱥᱤᱧ ᱥᱟᱠᱨᱟᱛ ᱟᱨ ᱟᱠᱷᱟᱱ ᱢᱟᱦᱟ᱾ ᱪᱟᱣᱰᱤ ᱟᱨ ᱵᱟᱣᱰᱤ ᱢᱟᱦᱟ, ᱱᱚᱣᱟ ᱢᱟᱦᱟ ᱠᱤᱱ ᱨᱮᱫᱚ ᱦᱟᱱᱟ ᱱᱟᱣᱟ ᱠᱚ ᱡᱚᱜᱟᱲᱟ᱾ ᱰᱷᱤᱝᱠᱤ ᱨᱮ ᱦᱩᱲᱩ ᱠᱷᱚᱱ ᱟᱫᱣᱟ ᱦᱟᱜ ᱩᱰᱩᱠ ᱠᱟᱛᱮ ᱫᱟᱜ ᱨᱮᱠᱚ ᱫᱚᱦᱚ ᱠᱟᱜᱼᱟ᱾ ᱚᱲᱟᱜ ᱫᱩᱣᱟᱹᱨ ᱠᱚᱠᱚ ᱜᱮᱡ ᱜᱩᱨᱤᱡ ᱯᱷᱟᱨᱪᱟᱭᱟ ᱟᱨ ᱛᱤᱠᱤ ᱥᱚᱵᱚᱫ ᱩᱢ ᱱᱟᱲᱠᱟ ᱟᱠᱚ ᱟᱨ ᱠᱷᱮᱛ ᱵᱚᱸᱜᱟ ᱠᱚ ᱨᱩᱸᱰᱟᱹ ᱨᱮ ᱚᱲᱟᱜ ᱛᱮ ᱵᱟᱝ ᱠᱚ ᱨᱟᱠᱟᱵ ᱠᱟᱜ ᱠᱷᱟᱱ ᱤᱱᱟᱹ ᱦᱤᱞᱳᱜ ᱠᱚ ᱨᱟᱠᱟᱵ ᱟᱹᱜᱩ ᱠᱚᱣᱟ᱾ ᱦᱚᱞᱚᱝ ᱦᱩᱲᱩᱝ, ᱱᱤᱭᱟᱹ ᱢᱟᱦᱟ ᱦᱤᱞᱳᱜ ᱫᱚ ᱚᱲᱟᱜ ᱨᱮᱱ ᱠᱚᱲᱟ ᱦᱚᱯᱚᱱ ᱠᱚᱫᱚ ᱥᱮᱛᱟᱜ ᱥᱟᱶ ᱥᱟᱶᱛᱮ ᱥᱩᱠᱨᱤ ᱡᱤᱞ ᱯᱤᱪᱷᱟᱹ ᱠᱚ ᱩᱰᱩᱠᱚᱜᱼᱟ᱾ ᱚᱲᱟᱜ ᱨᱮᱱ ᱟᱭᱳ ᱠᱚᱫᱚ ᱥᱮᱛᱟᱜ ᱠᱷᱚᱱ ᱚᱲᱟᱜ ᱠᱚ ᱜᱮᱡ ᱜᱩᱨᱤᱡ ᱠᱟᱛᱮ ᱟᱹᱨᱩᱵ ᱫᱚᱦᱚ ᱟᱠᱟᱫ ᱟᱫᱣᱟ ᱪᱟᱣᱞᱮ ᱰᱷᱤᱝᱠᱤ ᱨᱮ ᱦᱩᱲᱩᱝ ᱠᱟᱛᱮ ᱦᱚᱞᱚᱝ ᱠᱚ ᱵᱮᱱᱟᱣᱟ᱾ ᱛᱟᱨᱟᱥᱤᱧ ᱟᱹᱭᱩᱵ ᱵᱮᱨ ᱠᱷᱚᱱ ᱫᱚ ᱥᱟᱨᱡᱚᱢ ᱥᱟᱠᱟᱢ ᱨᱮ ᱯᱟᱛᱲᱟ ᱯᱤᱴᱷᱟᱹ ᱚᱱᱮ ᱡᱤᱞ ᱢᱮᱥᱟ ᱟᱛᱮ ᱠᱚ ᱛᱮᱭᱟᱨᱟ ᱟᱨ ᱥᱟᱨᱡᱚᱢ ᱥᱟᱠᱟᱢ ᱨᱮᱜᱮ ᱠᱚ ᱡᱚᱢᱟ᱾ ᱯᱟᱹᱛᱭᱟᱹᱣ ᱢᱮᱱᱟᱜᱼᱟ, ᱱᱚᱣᱟ ᱯᱟᱛᱲᱟ ᱛᱮᱜᱮ ᱞᱮᱠᱷᱟ ᱨᱮᱢ ᱦᱤᱡᱩᱜᱼᱟ᱾ ᱟᱨ ᱥᱤᱨᱡᱚᱱᱤᱭᱟᱹᱣᱟᱜ ᱢᱤᱫ ᱞᱮᱠᱟ ᱦᱚᱲ ᱞᱮᱠᱷᱟ ᱢᱟᱦᱟ ᱦᱚᱸ ᱠᱟᱱᱟ᱾ ᱚᱱᱟ ᱦᱚᱞᱚᱝ ᱦᱩᱲᱩᱝ ᱧᱤᱫᱟᱹ ᱜᱮ ᱥᱟᱱᱟᱢ ᱠᱚ ᱛᱤᱨᱭᱳ ᱵᱟᱱᱟᱢ ᱟᱛᱮ ᱠᱚ ᱥᱮᱨᱮᱧ ᱟᱸᱜᱟᱭᱟ᱾ ᱥᱤᱧ ᱥᱟᱠᱨᱟᱛ᱾ ᱥᱤᱧ ᱥᱟᱠᱨᱟᱛ ᱫᱚ ᱥᱮᱨᱢᱟ ᱨᱮᱱᱟᱜ ᱢᱩᱪᱟᱹᱫ ᱢᱟᱦᱟ ᱠᱟᱱᱟ᱾ ᱚᱱᱟᱛᱮ ᱟᱸᱜᱟᱜ ᱠᱟᱱ ᱥᱤᱧ ᱥᱟᱠᱨᱟᱛ ᱵᱮᱨ ᱟᱹᱣᱨᱤ ᱨᱟᱠᱟᱵ ᱨᱮ ᱫᱩᱣᱟᱹᱨ ᱜᱟᱱᱟᱰᱤ ᱨᱮ ᱥᱟᱠᱨᱟᱛ ᱵᱩᱰᱷᱤ ᱧᱩᱛᱩᱢ ᱛᱮ ᱢᱤᱫᱴᱟᱝ ᱥᱤᱢ ᱠᱚ ᱛᱷᱟᱯᱲᱮ ᱜᱚᱡᱮᱭᱟ᱾ ᱠᱤᱪᱷᱩ ᱠᱤᱪᱷᱩ ᱡᱟᱭᱜᱟ ᱠᱚᱨᱮ ᱫᱚ ᱢᱟᱨᱟᱝ ᱵᱩᱨᱩ ᱧᱩᱛᱩᱢ ᱛᱮᱦᱚᱸ ᱢᱤᱫᱴᱟᱝ ᱥᱤᱢ ᱠᱚ ᱛᱷᱟᱯᱲᱮ ᱜᱚᱡᱮᱭᱟ᱾ ᱜᱤᱫᱽᱨᱟᱹ ᱯᱤᱫᱽᱨᱟᱹ ᱠᱚᱫᱚ ᱥᱮᱛᱟᱜ ᱨᱮᱠᱚ ᱛᱩᱯᱩᱱᱟ ᱟᱨ ᱥᱟᱠᱨᱟᱛ ᱠᱩᱢᱵᱟᱹ ᱠᱚ ᱟᱛᱟᱨᱟᱜ ᱛᱮ ᱡᱳᱨᱳᱜ ᱠᱮᱴᱮᱡ ᱠᱟᱛᱮ ᱱᱟᱣᱟ ᱫᱚᱛᱚ ᱠᱚ ᱦᱚᱨᱚᱜᱟ᱾ ᱟᱛᱳ ᱨᱮᱱ ᱠᱚᱲᱟ ᱦᱚᱯᱚᱱ ᱠᱚᱫᱚ ᱢᱟᱹᱡᱷᱤ ᱵᱟᱵᱟ ᱜᱷᱚᱲᱟ ᱠᱟᱛᱮ ᱛᱩᱯᱩᱱ ᱜᱷᱟᱴ ᱠᱚ ᱥᱮᱱᱚᱜᱼᱟ ᱟᱨ ᱛᱩᱯᱩ ᱨᱟᱠᱟᱵ ᱠᱟᱛᱮ ᱜᱷᱩᱴᱩ ᱨᱮ ᱥᱟᱱᱟᱢ ᱠᱚᱜᱮ ᱠᱚ ᱜᱚᱰ ᱡᱚᱦᱟᱨ ᱡᱚᱝᱟ᱾ ᱟᱨᱦᱚᱸ ᱢᱟᱹᱡᱷᱤ ᱵᱟᱵᱟ ᱜᱷᱚᱲᱟ ᱠᱟᱛᱮ ᱚᱲᱟᱜ ᱛᱮᱠᱚ ᱨᱩᱣᱟᱹᱲᱟ᱾ ᱟᱨ ᱟᱯᱟᱱ ᱟᱹᱯᱤᱱ ᱚᱲᱟᱜ ᱨᱮ ᱜᱟᱹᱞᱤᱢ ᱠᱚᱫᱚ ᱢᱟᱨᱟᱝ ᱵᱩᱨᱩ ᱥᱟᱶᱛᱮ ᱦᱟᱯᱲᱟᱢ ᱠᱚ ᱵᱚᱸᱜᱟ ᱵᱩᱨᱩ ᱟᱠᱚᱣᱟ᱾ ᱤᱱᱟᱹ ᱛᱟᱭᱚᱢ ᱜᱩᱲ, ᱛᱟᱵᱮᱱ, ᱠᱷᱟᱹᱡᱟᱹᱲᱤ ᱱᱟᱣᱟ ᱦᱟᱴᱟᱜ ᱨᱮ ᱥᱤᱯᱤ ᱠᱟᱛᱮ ᱡᱤᱞ ᱯᱤᱴᱷᱟᱹ ᱥᱟᱞᱟᱜ ᱠᱚ ᱡᱚᱢᱟ᱾ ᱛᱟᱨᱟᱥᱤᱧ ᱵᱮᱲᱟ ᱫᱚ ᱡᱚᱜᱽ ᱢᱟᱹᱡᱷᱤ ᱵᱟᱵᱟ ᱵᱮᱡᱷᱟᱭ ᱵᱤᱫᱟ᱾ ᱟᱠᱷᱟᱱ ᱢᱟᱦᱟ᱾ ᱥᱤᱧ ᱥᱟᱠᱨᱟᱛ ᱫᱚᱥᱟᱨ ᱜᱮ ᱱᱟᱣᱟ ᱥᱮᱨᱢᱟ ᱨᱮᱱᱟᱜ ᱮᱛᱚᱦᱚᱵ ᱢᱟᱦᱟ, ᱢᱮᱱᱫᱚ ᱟᱠᱷᱟᱱ ᱢᱟᱦᱟ᱾ ᱤᱱᱟᱹ ᱦᱤᱞᱳᱜ ᱫᱚ ᱥᱟᱱᱛᱟᱲ ᱦᱚᱲ ᱠᱚ ᱥᱟᱹᱜᱩᱱ ᱠᱚ ᱪᱟᱪᱳᱭᱟ᱾ ᱚᱲᱟᱜ ᱠᱚᱨᱮ ᱵᱚᱸᱜᱟ ᱵᱩᱨᱩ ᱠᱚᱠᱚ ᱵᱚᱸᱜᱟ ᱟᱠᱚᱣᱟ᱾ ᱠᱚᱲᱟ ᱦᱚᱯᱚᱱ ᱠᱚᱫᱚ ᱥᱮᱸᱫᱽᱨᱟ ᱠᱚ ᱪᱟᱞᱟᱜᱼᱟ, ᱥᱮᱨᱢᱟ ᱨᱮᱱᱟᱜ ᱡᱟᱛᱨᱟ ᱠᱚ ᱵᱤᱰᱟᱹᱣᱟ᱾ ᱤᱱᱟᱹ ᱦᱤᱞᱳᱜ ᱜᱮ ᱚᱲᱟᱜ ᱵᱮᱱᱟᱣ ᱞᱟᱹᱜᱤᱫ ᱵᱩᱱᱤᱭᱟᱹᱫ ᱛᱟᱲᱟᱣ ᱮᱛᱚᱦᱚᱵ ᱫᱚ ᱟᱹᱰᱤ ᱥᱟᱹᱜᱩᱱᱟᱱ ᱜᱮᱭᱟ᱾ ᱪᱟᱹᱥᱤ ᱦᱚᱲ ᱠᱚ ᱪᱟᱥ ᱠᱟᱹᱢᱤ ᱮᱛᱚᱦᱚᱵ ᱞᱟᱹᱜᱤᱫ ᱵᱟᱹᱫᱽ ᱨᱮ ᱱᱟᱦᱮᱞ ᱛᱮ ᱯᱮ ᱟᱛᱨᱮ ᱵᱟᱝᱠᱷᱟᱱ ᱢᱚᱬᱮ ᱟᱛᱨᱮ ᱠᱚ ᱥᱤᱭᱟ᱾ ᱱᱚᱝᱠᱟ ᱠᱟᱛᱮ ᱥᱟᱱᱛᱟᱲ ᱦᱚᱯᱚᱱ ᱠᱚᱫᱚ ᱥᱮᱨᱢᱟ ᱨᱮᱱᱟᱜ ᱮᱛᱚᱦᱚᱵ ᱢᱟᱦᱟ ᱫᱚᱠᱚ ᱟᱛᱟᱝ ᱫᱟᱨᱟᱢ ᱛᱟᱞᱟ ᱛᱮᱠᱚ ᱥᱩᱛᱩᱜ ᱥᱟᱢᱵᱟᱣᱟ᱾